ᱫᱚᱦᱚᱭᱟ᱾ ᱥᱟᱱᱟᱢ ᱠᱚ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱟᱯᱮ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟᱹᱧ᱾ ᱥᱟᱱᱟᱢ ᱠᱚ ᱟᱵᱚ ᱫᱷᱟᱹᱨᱛᱤ ᱯᱩᱨᱤ ᱨᱮᱱ ᱡᱟᱦᱟᱸ ᱨᱮᱜᱮ ᱢᱮᱱᱟᱜ ᱟᱠᱟᱫ ᱵᱚᱱ ᱟᱹᱫᱤᱢ ᱡᱟᱹᱛᱤ ᱠᱚ, ᱫᱮᱞᱟ ᱵᱚᱱ ᱛᱮᱦᱮᱧ ᱟᱨᱦᱚᱸ ᱟᱯᱮ ᱠᱚ ᱛᱮᱦᱮᱧ ᱟᱨᱦᱚᱸ ᱢᱤᱫᱴᱤᱡ ᱱᱟᱣᱟ ᱮᱯᱤᱥᱳᱰ ᱨᱮ ᱥᱟᱱᱟᱢ ᱠᱚ ᱰᱤᱵᱮᱴ ᱞᱟᱹᱜᱤᱫ ᱛᱮ ᱛᱮᱦᱮᱧ ᱟᱯᱮ ᱠᱚ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱮᱞᱟ ᱵᱚᱱ ᱦᱤᱡᱩᱜ ᱯᱮ᱾ ᱛᱮᱦᱮᱧ ᱡᱟᱦᱟᱸ ᱵᱷᱚᱸᱡᱽ ᱫᱤᱥᱚᱢ ᱞᱟᱹᱜᱤᱫ ᱛᱮ ᱡᱟᱦᱟᱸ ᱢᱩᱦᱤᱢ ᱪᱟᱹᱞᱩ ᱟᱠᱟᱱᱟ, ᱵᱷᱚᱸᱡᱽ ᱫᱤᱥᱚᱢ ᱞᱟᱹᱜᱤᱫ ᱡᱟᱦᱟᱸ ᱠᱩᱨᱩᱢᱩᱴᱩ ᱪᱟᱹᱞᱩ ᱟᱠᱟᱱᱟ ᱛᱮᱦᱮᱧ, ᱚᱱᱟ ᱞᱟᱹᱜᱤᱫ ᱛᱮᱜᱮ ᱛᱮᱦᱮᱧ ᱟᱯᱮ ᱠᱚ ᱥᱟᱢᱟᱝ ᱛᱮ ᱟᱨᱦᱚᱸ ᱢᱤᱫᱴᱤᱡ ᱱᱟᱣᱟ ᱟᱹᱰᱤ ᱤᱱᱴᱟᱨᱮᱥᱴᱤᱝ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱛᱮᱧ ᱦᱮᱡ ᱟᱠᱟᱱᱟ ᱛᱮᱦᱮᱧ᱾ ᱢᱟᱱᱮ ᱛᱮᱦᱮᱧ ᱫᱚ ᱢᱤᱫᱴᱤᱡ ᱡᱚᱵᱟᱵ ᱞᱟᱹᱜᱤᱫ ᱛᱮ, ᱡᱟᱦᱟᱸ ᱛᱮᱦᱮᱧ ᱟᱵᱚ ᱦᱚᱲ ᱠᱚ ᱢᱮᱛᱟ ᱵᱚᱱ ᱠᱟᱱᱟ, ᱡᱟᱦᱟᱸ ᱛᱮᱦᱮᱧ ᱟᱵᱚ ᱠᱚ ᱫᱚᱥᱮᱫ ᱵᱚᱱᱟ ᱠᱚ, ᱟᱹᱫᱤᱵᱟᱹᱥᱤ ᱠᱚ ᱱᱚᱠᱥᱚᱞ ᱠᱟᱱᱟ ᱠᱚ, ᱟᱹᱛᱩ ᱟᱹᱛᱩ ᱠᱚ ᱫᱟᱬᱟᱱ ᱠᱟᱱᱟ, ᱦᱚᱲ ᱠᱚ ᱵᱷᱤᱲᱠᱟᱹᱣᱮᱫ ᱠᱚᱣᱟ ᱠᱚ, ᱨᱮᱸᱜᱮᱡ ᱱᱟᱪᱟᱨ ᱱᱤᱫᱷᱟᱹᱱ ᱦᱚᱲ ᱠᱚ ᱛᱮᱦᱮᱧ ᱠᱚ ᱵᱷᱤᱲᱠᱟᱹᱣᱮᱫ ᱠᱚᱣᱟ ᱠᱚ ᱵᱷᱚᱸᱡᱽ ᱫᱤᱥᱚᱢ ᱞᱟᱹᱜᱤᱫ ᱛᱮ, ᱵᱷᱚᱸᱡᱽ ᱫᱤᱥᱚᱢ ᱠᱩᱨᱩᱢᱩᱴᱩ ᱞᱟᱹᱜᱤᱫ ᱛᱮ᱾ ᱚᱱᱟ ᱨᱮᱱᱟᱜ ᱛᱮᱦᱮᱧ ᱟᱠᱷᱟ ᱠᱚ ᱮᱢᱟ ᱵᱚᱱ ᱠᱟᱱᱟ ᱱᱚᱠᱥᱚᱞ, ᱱᱚᱠᱥᱚᱞ ᱨᱮᱱᱟᱜ ᱚᱱᱟ ᱛᱮᱦᱮᱧ ᱡᱚᱵᱟᱵ ᱨᱮᱱᱟᱜ ᱛᱮᱦᱮᱧ ᱯᱨᱚᱛᱤᱵᱟᱫ ᱞᱟᱹᱜᱤᱫ ᱛᱮ ᱟᱯᱮ ᱥᱟᱢᱟᱝ ᱛᱤᱧ ᱦᱮᱡ ᱟᱠᱟᱱ ᱛᱮ, ᱧᱮᱞ ᱯᱮ ᱟᱞᱮᱭᱟᱜ ᱛᱮᱦᱮᱧ ᱨᱩᱯ ᱛᱟᱞᱮ ᱧᱮᱞ ᱯᱮ, ᱛᱮᱦᱮᱧ ᱚᱠᱟ ᱞᱮᱠᱟ ᱠᱟᱛᱮ ᱢᱮᱱᱟᱜ ᱟᱠᱟᱫ ᱞᱮᱭᱟ᱾ ᱛᱮᱦᱮᱧ ᱟᱞᱮ ᱥᱟᱵ ᱟᱠᱟᱫ ᱞᱮ ᱯᱷᱩᱨᱜᱟᱹᱞ ᱫᱤᱥᱚᱢ ᱨᱮᱱᱟᱜ, ᱵᱷᱟᱨᱚᱛ ᱫᱤᱥᱚᱢ ᱨᱮᱱᱟᱜ ᱡᱷᱟᱱᱰᱟ, ᱛᱤ ᱨᱮᱦᱚᱸ ᱢᱮᱱᱟᱜ ᱡᱷᱟᱱᱰᱟ, ᱵᱚᱦᱚᱜ ᱨᱮ ᱛᱤᱧ ᱢᱮᱱᱟᱜ ᱡᱷᱟᱱᱰᱟ, ᱛᱮᱦᱮᱧ ᱞᱟᱜᱟᱣ ᱠᱚᱧ ᱡᱟᱦᱟᱸ ᱵᱷᱟᱨᱚᱛ ᱫᱤᱥᱚᱢ ᱨᱮᱱᱟᱜ ᱡᱷᱟᱱᱰᱟ ᱜᱮ᱾ ᱢᱮᱱᱠᱷᱟᱱ ᱚᱠᱟᱨᱮ ᱢᱮᱱᱟᱜ ᱱᱚᱠᱥᱚᱞ ᱨᱮᱱᱟᱜ ᱪᱤᱱᱦᱟᱹ? ᱚᱠᱚᱭ ᱢᱮᱱ ᱫᱟᱲᱮᱭᱟᱜᱼᱟ ᱱᱩᱠᱩ ᱟᱹᱫᱤᱵᱟᱹᱥᱤ ᱫᱚᱠᱚ ᱱᱚᱠᱥᱚᱞ ᱠᱟᱱᱟ ᱢᱮᱱᱛᱮ? ᱞᱟᱹᱭ ᱯᱮ ᱵᱚᱭᱦᱟ, ᱟᱯᱮ ᱜᱮ ᱞᱟᱹᱭ ᱯᱮ, ᱡᱟᱦᱟᱸ ᱜᱮ ᱧᱮᱧᱮᱞ ᱠᱚ ᱢᱮᱱᱟᱜ ᱟᱠᱟᱫ ᱵᱚᱱ, ᱪᱮᱫ ᱞᱮᱠᱟ ᱱᱚᱠᱥᱚᱞ ᱞᱮ ᱦᱩᱭ ᱫᱟᱲᱮᱭᱟᱜᱼᱟ? ᱪᱮᱫ ᱞᱮᱠᱟ ᱛᱮᱦᱮᱧ ᱟᱹᱫᱤᱵᱟᱹᱥᱤ ᱛᱮᱦᱮᱧ ᱠᱚᱠᱚᱭ ᱠᱟᱱᱟᱭ, ᱟᱡᱟᱜ ᱡᱟᱹᱛᱤ ᱨᱮᱱᱟᱜ ᱥᱩᱨᱚᱠᱠᱷᱟ ᱞᱟᱹᱜᱤᱫ ᱛᱮ, ᱟᱡᱟᱜ ᱫᱷᱚᱨᱚᱢ ᱨᱮᱱᱟᱜ ᱥᱩᱨᱚᱠᱠᱷᱟ ᱞᱟᱹᱜᱤᱫ ᱛᱮ ᱧᱟᱢ ᱠᱮᱭᱟᱭ, ᱠᱚᱠᱚᱭ ᱠᱟᱱᱟ ᱡᱷᱟᱲᱠᱷᱚᱸᱰ ᱫᱤᱥᱚᱢ, ᱢᱮᱱᱠᱷᱟᱱ ᱡᱷᱟᱲᱠᱷᱚᱸᱰ ᱫᱤᱥᱚᱢ ᱠᱚ ᱮᱢᱟ ᱠᱟᱣᱫᱮᱭᱟ᱾ ᱢᱮᱱᱠᱷᱟᱱ ᱛᱮᱦᱮᱧ ᱫᱷᱟᱹᱵᱤᱡ ᱛᱮᱦᱚᱸ ᱟᱹᱫᱤᱵᱟᱹᱥᱤ ᱟᱡᱟᱜ ᱱᱤᱡᱮᱨ ᱩᱯᱨᱩᱢ ᱵᱟᱝᱜᱮ ᱧᱟᱢ ᱫᱟᱲᱮᱭᱟᱫᱟᱭ, ᱟᱡᱟᱜ ᱡᱟᱹᱛᱤ ᱨᱮᱱᱟᱜ ᱥᱩᱨᱚᱠᱠᱷᱟ ᱵᱟᱝᱜᱮ ᱫᱟᱲᱮᱭᱟᱫᱟ, ᱫᱷᱚᱨᱚᱢ ᱨᱮᱱᱟᱜ ᱦᱚᱸ ᱥᱩᱨᱚᱠᱠᱷᱟ ᱵᱟᱝᱜᱮ ᱫᱟᱲᱮᱭᱟᱫᱟᱭ, ᱢᱮᱱᱫᱚ ᱥᱟᱨᱱᱟ ᱫᱷᱚᱨᱚᱢ᱾ ᱛᱮᱦᱮᱧ ᱫᱷᱟᱹᱵᱤᱡ ᱛᱮᱦᱚᱸ ᱡᱷᱟᱲᱠᱷᱚᱸᱰ ᱫᱤᱥᱚᱢ ᱟᱞᱟᱜᱽ ᱟᱠᱟᱱᱟ, ᱢᱮᱱᱠᱷᱟᱱ ᱡᱷᱟᱲᱠᱷᱚᱸᱰ ᱫᱤᱥᱚᱢ ᱨᱮ ᱥᱟᱨᱱᱟ ᱫᱷᱚᱨᱚᱢ ᱞᱟᱹᱜᱤᱫ ᱛᱮᱫᱚ ᱛᱮᱦᱮᱧ ᱫᱷᱟᱹᱵᱤᱡ ᱫᱚ ᱚᱠᱚᱭ ᱦᱚᱸ ᱵᱟᱝ ᱜᱮᱠᱚ ᱨᱟᱜ ᱟᱠᱟᱫ᱾ ᱡᱮ ᱛᱮᱦᱮᱧ ᱟᱹᱫᱤᱢ ᱡᱟᱹᱛᱤ ᱛᱮᱦᱮᱧ ᱚᱞᱪᱤᱠᱤ ᱦᱚᱸ ᱢᱤᱫᱴᱤᱡ ᱴᱷᱟᱹᱣᱠᱟᱹ ᱢᱟᱹᱱ ᱧᱟᱢᱟ ᱢᱮᱱᱛᱮ ᱛᱮᱦᱮᱧ ᱡᱟᱦᱟᱸ ᱠᱩᱨᱩᱢᱩᱴᱩ ᱛᱟᱦᱮᱸᱭᱟ, ᱡᱟᱦᱟᱸ ᱦᱚᱲ ᱠᱚ ᱠᱚᱥᱴᱚ ᱞᱮᱫ ᱛᱟᱦᱮᱸᱫ, ᱚᱱᱟ ᱨᱮᱱᱟᱜ ᱠᱩᱲᱟᱹᱭ ᱦᱚᱸ ᱛᱮᱦᱮᱧ ᱵᱟᱝᱜᱮ ᱧᱟᱢ ᱟᱠᱟᱱᱟ᱾ ᱛᱚᱵᱮ ᱨᱮᱦᱚᱸ ᱚᱱᱟ ᱞᱟᱹᱜᱤᱫ ᱛᱮ ᱛᱮᱦᱮᱧ ᱟᱞᱮ ᱞᱮ ᱪᱷᱩᱴᱟᱹᱣ ᱟᱠᱟᱱᱟ᱾ ᱟᱹᱰᱤ ᱜᱮ ᱯᱷᱤᱞᱰ ᱨᱮ ᱦᱚᱲ ᱠᱚ ᱪᱷᱩᱴᱟᱹᱣ ᱟᱠᱟᱱᱟ᱾ ᱤᱧ ᱪᱷᱩᱴᱟᱹᱣ ᱟᱠᱟᱱᱟᱹᱧ ᱥᱳᱥᱟᱞ ᱢᱤᱰᱤᱭᱟ ᱨᱮ, ᱥᱳᱥᱟᱞ ᱢᱤᱰᱤᱭᱟ ᱫᱣᱟᱨᱟ ᱛᱮ ᱦᱚᱲ ᱴᱷᱮᱱᱤᱧ ᱥᱮᱴᱮᱨᱚᱜᱼᱟ ᱢᱮᱱᱛᱮ, ᱥᱳᱥᱟᱞ ᱢᱤᱰᱤᱭᱟ ᱫᱣᱟᱨᱟ ᱛᱮ ᱦᱚᱲᱟᱜ ᱢᱚᱱᱮ ᱨᱮ ᱛᱮᱦᱮᱧ ᱵᱷᱚᱸᱡᱽ ᱫᱤᱥᱚᱢ ᱞᱟᱹᱜᱤᱫ ᱛᱮ ᱠᱤᱪᱷᱤ ᱡᱟᱜᱟᱧ ᱟᱹᱜᱩᱭᱟ ᱢᱮᱱᱛᱮ᱾ ᱢᱮᱱᱠᱷᱟᱱ ᱱᱚᱣᱟ ᱠᱩᱨᱩᱢᱩᱴᱩ ᱛᱟᱞᱟ ᱨᱮᱦᱚᱸ ᱛᱮᱦᱮᱧ ᱟᱹᱰᱤᱜᱮ ᱠᱩᱠᱞᱤ ᱦᱤᱡᱩᱜ ᱠᱟᱱᱟ, ᱟᱹᱰᱤᱜᱮ ᱦᱚᱲ ᱦᱟᱱᱟ ᱱᱟᱣᱟ ᱠᱚ ᱢᱮᱱᱟ, ᱢᱮᱱᱠᱷᱟᱱ ᱪᱮᱫᱟᱜ ᱛᱮᱦᱮᱧ ᱚᱱᱟ ᱠᱩᱠᱞᱤ, ᱪᱮᱫᱟᱜ ᱚᱱᱟ ᱛᱮᱦᱮᱧ ᱟᱵᱚ ᱦᱟᱹᱱᱤ ᱱᱟᱹᱭ ᱦᱟᱱᱟ ᱱᱟᱣᱟ ᱠᱚ ᱫᱚᱥᱮᱫ ᱵᱚᱱᱟ? ᱟᱵᱚᱨᱮᱱ ᱦᱚᱲ ᱜᱮ ᱛᱮᱦᱮᱧ ᱱᱚᱰᱮ ᱦᱚᱲ ᱡᱟᱦᱟᱸᱭ ᱠᱚ ᱡᱩᱢᱤᱫᱚᱜ ᱠᱟᱱᱟ ᱠᱚ, ᱱᱩᱠᱩ ᱦᱚᱸ ᱪᱮᱫᱟᱜ ᱠᱚ ᱵᱷᱤᱲᱠᱟᱹᱣᱮᱫ ᱠᱚᱣᱟ? ᱱᱚᱣᱟ ᱨᱮᱱᱟᱜ ᱠᱟᱨᱚᱱ ᱵᱟᱝᱜᱮ ᱴᱷᱤᱠᱟᱹᱜ ᱠᱟᱱᱟ, ᱵᱟᱝᱜᱮ ᱵᱩᱡᱷᱟᱹᱜ ᱠᱟᱱᱟ᱾ ᱢᱮᱱᱠᱷᱟᱱ ᱚᱠᱚᱭ ᱠᱟᱱᱟᱭ ᱩᱱᱤ ᱦᱚᱲ? ᱪᱮᱫ ᱪᱤᱠᱟᱹ ᱛᱮᱦᱮᱧ ᱦᱚᱲ ᱟᱵᱚ ᱠᱚ ᱵᱷᱤᱲᱠᱟᱹᱣᱮᱫ ᱵᱚᱱᱟ? ᱚᱱᱟ ᱨᱮᱱᱟᱜ ᱛᱮᱦᱮᱧ ᱛᱮᱞᱟ ᱨᱩᱣᱟᱹᱲ, ᱚᱱᱟ ᱨᱮᱱᱟᱜ ᱡᱚᱵᱟᱵ ᱥᱟᱱᱟᱢ ᱠᱚᱴᱷᱮᱱ ᱠᱷᱚᱱ ᱤᱧᱤᱧ ᱠᱷᱚᱡᱚᱜ ᱠᱟᱹᱱᱟᱹᱧ᱾ ᱛᱮᱦᱮᱧ ᱫᱷᱟᱹᱵᱤᱡ ᱛᱮᱦᱚᱸ ᱡᱟᱦᱟᱸ ᱛᱤᱱᱟᱹᱜ ᱜᱮ ᱟᱹᱛᱩ ᱟᱹᱛᱩ ᱨᱮ ᱛᱮᱦᱮᱧ ᱢᱤᱴᱤᱝ ᱦᱩᱭ ᱟᱠᱟᱱᱟ, ᱚᱠᱟ ᱟᱹᱛᱩ ᱨᱮ ᱛᱮᱦᱮᱧ ᱚᱠᱚᱭ ᱦᱚᱲᱮ ᱢᱮᱱ ᱟᱠᱟᱫ, "ᱫᱮᱞᱟ ᱵᱚᱱ ᱛᱩᱯᱩᱧᱟ, ᱫᱮᱞᱟ ᱵᱚᱱ ᱜᱚᱯᱚᱡᱟ" ᱢᱮᱱᱛᱮ? ᱦᱩᱭ ᱞᱮᱱᱟ ᱜᱩᱞᱤ ᱜᱩᱸᱰᱩᱨᱤᱭᱟᱹ ᱨᱮᱠᱚ ᱜᱚᱡ ᱞᱮᱫ ᱠᱚᱣᱟ ᱦᱚᱲ᱾ ᱜᱩᱞᱤ ᱜᱩᱸᱰᱩᱨᱤᱭᱟᱹ ᱨᱮ, ᱚᱱᱟ ᱥᱚᱝᱵᱤᱫᱷᱟᱱ ᱵᱟᱝ ᱚᱞ ᱟᱠᱟᱱ ᱵᱮᱲᱟ ᱨᱮ, ᱜᱩᱞᱤ ᱜᱩᱸᱰᱩᱨᱤᱭᱟᱹ ᱨᱮ ᱟᱵᱚ ᱱᱤᱨᱤᱦᱚ ᱟᱹᱫᱤᱵᱟᱹᱥᱤ ᱠᱚ ᱜᱚᱡ ᱟᱠᱟᱱᱟ᱾ ᱚᱱᱟ ᱞᱟᱹᱜᱤᱫ ᱛᱮ ᱛᱮᱦᱮᱧ ᱚᱠᱚᱭ ᱢᱤᱫᱴᱤᱡ ᱠᱚ ᱢᱮᱱ ᱟᱠᱟᱫ ᱡᱮ ᱜᱩᱞᱤ ᱜᱩᱸᱰᱩᱨᱤᱭᱟᱹ ᱨᱮ ᱡᱟᱦᱟᱸ ᱜᱚᱯᱚᱡ ᱦᱩᱭ ᱞᱮᱱᱟ, ᱪᱮᱫ ᱪᱮᱠᱟ ᱟᱹᱫᱤᱵᱟᱹᱥᱤ ᱦᱚᱲ ᱠᱚ ᱜᱚᱡ ᱞᱮᱱᱟ, ᱪᱮᱫ ᱪᱮᱠᱟ ᱠᱚ ᱜᱚᱡ ᱞᱮᱫ ᱠᱚᱣᱟ, ᱱᱚᱣᱟ ᱨᱮᱱᱟᱜ ᱡᱚᱵᱟᱵ ᱚᱠᱚᱭ ᱠᱚ ᱠᱚᱭ ᱟᱠᱟᱫ ᱠᱚᱣᱟ ᱛᱟᱵᱚ? ᱟᱵᱚ ᱡᱟᱦᱟᱸ ᱜᱮ ᱱᱮᱛᱟ ᱠᱚ ᱛᱮᱭᱟᱨ ᱟᱠᱟᱱ, ᱡᱟᱦᱟᱸ ᱜᱮ ᱢᱚᱱᱛᱨᱤ ᱠᱚ ᱛᱮᱭᱟᱨ ᱟᱠᱟᱱ, ᱡᱟᱦᱟᱸ ᱜᱮ ᱟᱵᱚᱨᱮᱱ ᱟᱹᱫᱤᱢ ᱡᱟᱹᱛᱤ ᱨᱮᱱ ᱢᱟᱲᱟᱝ ᱯᱟᱦᱪᱚ ᱨᱮ ᱦᱚᱲ ᱢᱮᱱᱟᱜ ᱟᱠᱟᱫ ᱠᱚ, ᱩᱱᱠᱩ ᱠᱚ ᱛᱤᱥ ᱥᱚᱨᱠᱟᱨ ᱴᱷᱮᱱ ᱡᱟᱦᱟᱸ SIT ᱛᱚᱫᱚᱱᱛᱚ ᱢᱮᱱᱛᱮ ᱠᱚ ᱢᱮᱱᱮᱜᱼᱟ, ᱚᱠᱚᱭ ᱡᱩᱫᱤ ᱛᱮᱦᱮᱧ ᱠᱚ ᱰᱤᱢᱟᱱᱰ ᱟᱠᱟᱫ ᱠᱚ ᱛᱟᱵᱚ, SIT ᱡᱟᱦᱟᱸ ᱜᱮ ᱜᱩᱸᱰᱩᱨᱤ ᱨᱮ ᱦᱚᱲ ᱠᱚ ᱜᱚᱡ ᱟᱠᱟᱱ, ᱛᱤᱱᱟᱹᱜ ᱦᱚᱲ ᱠᱚ ᱥᱚᱦᱤᱫ ᱞᱮᱱᱟ, ᱚᱱᱟ ᱨᱮᱱᱟᱜ ᱠᱩᱠᱞᱤ, ᱚᱱᱟ ᱨᱮᱱᱟᱜ ᱡᱚᱵᱟᱵ, ᱚᱱᱟ ᱨᱮᱱᱟᱜ ᱚᱠᱚᱭ ᱛᱟᱵᱚ ᱛᱮ ᱥᱚᱨᱠᱟᱨᱮ ᱠᱩᱞᱤ ᱟᱠᱟᱫᱮᱭᱟᱭ? ᱚᱱᱟ ᱨᱮᱱᱟᱜ ᱩᱛᱛᱚᱨ ᱮᱢᱟᱞᱮ ᱯᱮ ᱢᱮᱱᱛᱮ᱾ ᱢᱮᱱᱠᱷᱟᱱ ᱱᱤᱛᱚᱜ ᱫᱷᱟᱹᱵᱤᱡ ᱛᱮ ᱚᱠᱚᱭ ᱵᱟᱝ ᱠᱚ ᱢᱮᱱᱟ᱾ ᱠᱤᱱᱛᱩ ᱛᱮᱦᱮᱧ ᱚᱱᱟ ᱨᱮᱱᱟᱜ ᱟᱵᱚ ᱜᱩᱸᱰᱩᱨᱤᱭᱟᱹ ᱨᱮ ᱡᱟᱦᱟᱸᱭ ᱠᱚ ᱵᱤᱨ ᱟᱠᱟᱱ, ᱥᱚᱦᱤᱫ ᱟᱠᱟᱱ ᱦᱚᱲ ᱠᱚᱛᱮ ᱥᱚᱦᱤᱫ ᱢᱟᱱᱱᱚᱛᱟ ᱧᱟᱢ ᱞᱟᱹᱜᱤᱫ ᱛᱮ, ᱥᱚᱦᱤᱫ ᱵᱚᱱ ᱮᱢᱟ ᱠᱚᱣᱟ ᱢᱮᱱᱛᱮ ᱛᱮᱦᱮᱧ ᱚᱱᱟ ᱞᱟᱹᱜᱤᱫ ᱛᱮᱦᱮᱧ ᱠᱩᱨᱩᱢᱩᱴᱩ ᱫᱚ᱾ ᱚᱱᱟ ᱞᱟᱹᱜᱤᱫ ᱛᱮ ᱛᱮᱦᱮᱧ ᱟᱵᱚᱨᱮᱱ ᱦᱚᱲ ᱪᱮᱫᱟᱜ ᱩᱱᱟᱹᱜ ᱠᱚᱥᱴᱚ ᱠᱚ ᱵᱩᱡᱷᱟᱹᱣᱮᱜᱼᱟ? ᱱᱮᱛᱟ ᱟᱠᱟᱱ, ᱢᱚᱱᱛᱨᱤ ᱟᱠᱟᱱ ᱦᱚᱲ ᱠᱚ ᱪᱮᱫᱟᱜ ᱠᱚ ᱠᱚᱥᱴᱚᱜ ᱠᱟᱱᱟ? ᱩᱱᱠᱩ ᱦᱚᱲ ᱛᱟᱵᱚ ᱢᱤᱫᱴᱮᱱ ᱫᱤᱱ ᱵᱚᱱ ᱠᱩᱞᱤ ᱟᱠᱟᱫ ᱠᱚᱣᱟ ᱟᱵᱚᱨᱮᱱ ᱦᱚᱲ ᱠᱚ, ᱟᱹᱛᱩ ᱫᱤᱥᱚᱢ ᱦᱚᱲ ᱠᱚ, ᱤᱧ ᱢᱮᱱᱮᱜᱼᱟ, ᱟᱹᱛᱩ ᱦᱚᱲ ᱨᱮ ᱦᱚᱲ ᱠᱚ, ᱡᱚᱛᱚ ᱦᱚᱲ ᱴᱷᱮᱱ ᱤᱧᱟᱹᱜ ᱢᱮᱱ ᱫᱚ, ᱩᱱᱠᱩ ᱛᱟᱵᱚ ᱠᱩᱞᱤ ᱠᱚᱯᱮ, ᱡᱚᱛᱚ ᱦᱚᱲ ᱠᱩᱞᱤ ᱠᱚᱯᱮ, ᱥᱟᱨᱱᱟ ᱫᱷᱚᱨᱚᱢ ᱞᱟᱹᱜᱤᱫ ᱪᱮᱫᱟᱜ ᱵᱟᱯᱮ ᱨᱟᱜᱮᱜᱼᱟ? ᱩᱱᱠᱩ ᱦᱚᱲ ᱠᱚ ᱠᱩᱞᱤ ᱠᱚᱯᱮ᱾ ᱛᱮᱦᱮᱧ ᱪᱮᱫ ᱪᱮᱠᱟ ᱠᱚ ᱛᱷᱤᱨ ᱟᱠᱟᱱᱟ? ᱟᱹᱛᱩ ᱟᱹᱛᱩ ᱵᱚᱱ ᱢᱮᱱᱠᱷᱟᱱ, ᱟᱹᱛᱩ ᱟᱹᱛᱩ ᱵᱚᱱ ᱫᱩᱯᱲᱩᱵ ᱠᱟᱱ ᱠᱷᱟᱱ, ᱪᱮᱫᱟᱜ ᱩᱱᱠᱩ ᱦᱚᱲ ᱠᱚ ᱵᱷᱤᱲᱠᱟᱹᱣᱮᱫ ᱠᱚᱣᱟ? ᱪᱮᱫ ᱱᱚᱣᱟ ᱵᱮᱠᱟᱨ ᱡᱤᱱᱤᱥ ᱯᱟᱹᱪᱷᱞᱟᱹ ᱟᱯᱮ ᱪᱮᱫᱟᱜ ᱯᱮ ᱫᱟᱹᱲᱮᱜᱼᱟ? ᱪᱮᱫᱟᱜ ᱟᱯᱮ ᱱᱚᱣᱟ ᱯᱮ ᱠᱚᱨᱟᱣᱮᱜᱼᱟ? ᱱᱚᱝᱠᱟᱱ ᱠᱩᱠᱢᱩ ᱯᱟᱹᱪᱷᱞᱟᱹ ᱟᱞᱚᱯᱮ ᱫᱟᱹᱲᱟ᱾ ᱪᱮᱫ ᱪᱮᱠᱟ ᱠᱚ ᱢᱮᱱᱮᱜᱼᱟ? ᱢᱮᱱᱠᱷᱟᱱ ᱵᱚᱭᱦᱟ ᱠᱚ, ᱢᱤᱫ ᱫᱤᱱ ᱛᱟᱦᱮᱸ ᱞᱮᱱᱟ ᱡᱷᱟᱲᱠᱷᱚᱸᱰ ᱫᱤᱥᱚᱢ ᱨᱮᱱᱟᱜ ᱠᱩᱠᱢᱩ ᱦᱚᱸ ᱱᱚᱝᱠᱟ ᱜᱮ ᱛᱟᱦᱮᱸᱭᱟ, ᱡᱷᱟᱲᱠᱷᱚᱸᱰ ᱫᱤᱥᱚᱢ ᱞᱟᱹᱜᱤᱫ ᱪᱷᱩᱴᱟᱹᱣ ᱦᱚᱸ ᱱᱚᱝᱠᱟ ᱜᱮ ᱛᱟᱦᱮᱸᱭᱟ᱾ ᱡᱷᱟᱲᱠᱷᱚᱸᱰ ᱫᱤᱥᱚᱢ ᱞᱟᱹᱜᱤᱫ ᱡᱮ ᱠᱩᱨᱩᱢᱩᱴᱩᱭ ᱛᱟᱦᱮᱸᱱ, ᱛᱤᱱᱟᱹᱜ ᱦᱚᱲ ᱡᱤᱦᱚᱞ ᱠᱚ ᱪᱟᱞᱟᱣ ᱟᱠᱟᱱᱟ, ᱚᱱᱟ ᱦᱤᱥᱟᱹᱵ ᱠᱤᱛᱟᱹᱵ ᱜᱮ ᱵᱟᱹᱱᱩᱜ ᱟᱹᱱᱤᱡ᱾ ᱛᱤᱱᱟᱹᱜ ᱦᱚᱲ ᱦᱚᱭᱛᱳ ᱜᱚᱡ ᱦᱚᱸᱠᱚ ᱜᱚᱡ ᱠᱚᱜ ᱜᱮ ᱪᱚᱝ, ᱥᱚᱦᱤᱫ ᱦᱚᱸᱠᱚ ᱥᱚᱦᱤᱫ ᱠᱚᱜ ᱜᱮ ᱪᱚᱝ, ᱚᱱᱟ ᱦᱤᱥᱟᱹᱵ ᱠᱤᱛᱟᱹᱵ ᱵᱟᱹᱱᱩᱜᱼᱟ᱾ ᱛᱚᱵᱮ ᱨᱮᱦᱚᱸ ᱛᱚ ᱛᱮᱦᱮᱧ ᱱᱩᱱᱟᱹᱜ ᱫᱤᱱ ᱯᱚᱨ ᱡᱷᱟᱲᱠᱷᱚᱸᱰ ᱫᱤᱥᱚᱢ ᱟᱞᱟᱜᱽ ᱟᱠᱟᱱ ᱜᱮᱭᱟ᱾ ᱢᱮᱱᱠᱷᱟᱱ ᱛᱮᱦᱮᱧ ᱟᱵᱚ ᱵᱷᱚᱸᱡᱽ ᱫᱤᱥᱚᱢ ᱞᱟᱹᱜᱤᱫ ᱦᱚᱸ ᱱᱚᱝᱠᱟ ᱜᱮᱵᱚᱱ ᱠᱩᱨᱩᱢᱩᱴᱩᱭᱟ᱾ ᱟᱞᱚᱯᱮ ᱞᱤᱪᱟᱹᱲᱚᱜᱼᱟ ᱵᱚᱭᱦᱟ ᱠᱚ ᱛᱟᱵᱚ, ᱡᱟᱦᱟᱸᱭ ᱯᱷᱤᱞᱰ ᱨᱮ ᱢᱮᱱᱟᱜ ᱟᱠᱟᱫ ᱯᱮ, ᱢᱚᱱᱮ ᱟᱞᱚᱯᱮ ᱠᱷᱟᱴᱚᱭᱟ᱾ ᱟᱵᱚᱣᱟᱜ ᱠᱩᱨᱩᱢᱩᱴᱩ ᱨᱮᱱᱟᱜ ᱠᱩᱲᱟᱹᱭ ᱫᱚ ᱱᱤᱦᱟᱹᱛᱤ ᱵᱚᱱ ᱧᱟᱢ ᱜᱮᱭᱟ, ᱢᱤᱫ ᱫᱤᱱ ᱵᱟ ᱢᱤᱫ ᱫᱤᱱ ᱵᱚᱱ ᱧᱟᱢ ᱜᱮᱭᱟ᱾ ᱠᱟᱹᱢᱤ ᱠᱷᱟᱱ ᱠᱩᱲᱟᱹᱭ ᱧᱟᱢᱚᱜ ᱜᱮᱭᱟ᱾ ᱚᱱᱟ ᱦᱤᱥᱟᱹᱵ ᱛᱮ ᱠᱟᱹᱢᱤ ᱵᱚᱱ ᱠᱩᱨᱩᱢᱩᱴᱩ ᱠᱟᱜᱼᱟ ᱵᱚᱱ, ᱪᱷᱩᱴᱟᱹᱣ ᱠᱚᱜᱼᱟ ᱵᱚᱱ᱾ ᱛᱤᱱᱟᱹᱜ ᱫᱤᱱ ᱵᱟᱵᱚᱱ ᱧᱟᱢᱟ? ᱢᱤᱫ ᱥᱮᱨᱢᱟ ᱞᱟᱜᱟᱜᱼᱟ, ᱵᱟᱨ ᱥᱮᱨᱢᱟ ᱞᱟᱜᱟᱜᱼᱟ, 10 ᱥᱮᱨᱢᱟ ᱯᱚᱨᱮ ᱨᱮᱦᱚᱸ ᱟᱵᱚ ᱠᱩᱲᱟᱹᱭ ᱵᱚᱱ ᱧᱟᱢ ᱜᱮᱭᱟ ᱢᱮᱱᱛᱮ ᱵᱤᱥᱣᱟᱥ ᱢᱮᱱᱟᱜᱼᱟ, ᱟᱥᱟ ᱢᱮᱱᱟᱜᱼᱟ, ᱟᱨ ᱱᱤᱦᱟᱹᱛᱤ ᱵᱚᱱ ᱦᱩᱭ ᱦᱚᱪᱚᱭ ᱜᱮᱭᱟ, ᱜᱮᱞᱮ ᱵᱤᱞᱤ ᱦᱚᱪᱚᱭ ᱜᱮᱭᱟ᱾ ᱦᱩᱲᱩ ᱵᱚᱱ ᱮᱨᱟ, ᱵᱟᱹᱫᱽ ᱨᱮᱵᱚᱱ ᱪᱟᱥᱟ, ᱪᱟᱥᱟᱵᱚᱱ ᱢᱟᱱᱮ ᱮᱨ ᱠᱟᱜᱼᱟ ᱵᱚᱱ ᱢᱟᱱᱮ ᱜᱮᱞᱮ ᱵᱤᱞᱤᱜ ᱜᱮᱭᱟ ᱡᱟᱦᱟᱸ ᱜᱮ᱾ ᱢᱮᱱᱠᱷᱟᱱ ᱜᱮᱞᱮ ᱵᱤᱞᱤᱜ ᱨᱮᱭᱟᱜ ᱢᱟᱱᱮ ᱡᱷᱟᱲᱟ ᱛᱟᱦᱮᱱ ᱜᱮᱭᱟ, ᱜᱷᱟᱥ ᱦᱚᱸ ᱛᱟᱦᱮᱱ ᱜᱮᱭᱟ, ᱯᱮᱴᱮᱡ ᱦᱚᱸ ᱯᱮᱴᱮᱡᱚᱜ ᱜᱮᱭᱟ᱾ ᱚᱱᱟ ᱨᱮᱫᱚ ᱢᱚᱱᱮ ᱫᱚ ᱵᱟᱝᱵᱚᱱ ᱠᱷᱟᱴᱚᱭᱟ᱾ ᱡᱟᱦᱟᱸ ᱜᱮ ᱦᱩᱭ ᱦᱚᱪᱚᱣᱟᱱ, ᱟᱵᱚ ᱛᱮᱦᱮᱧ ᱪᱷᱩᱴᱟᱹᱜ ᱜᱮᱭᱟ ᱵᱚᱱ, ᱪᱷᱩᱴᱟᱹᱣ ᱟᱠᱟ ᱜᱮᱵᱚᱱ ᱛᱟᱦᱮᱸ ᱠᱚᱜ ᱜᱮᱭᱟ, ᱠᱩᱨᱩᱢᱩᱴᱩ ᱟᱠᱟ ᱜᱮᱵᱚᱱ ᱛᱟᱦᱮᱸ ᱠᱚᱜ ᱜᱮᱭᱟ ᱵᱚᱱ᱾ ᱢᱮᱱᱠᱷᱟᱱ ᱵᱚᱭᱦᱟ, ᱟᱹᱰᱤᱜᱮ ᱢᱚᱱᱮᱨᱮ ᱟᱹᱰᱤᱜᱮ ᱡᱚᱥ ᱦᱤᱡᱩᱜ ᱠᱟᱱᱟ᱾ ᱡᱚᱥ ᱦᱮᱡ ᱠᱚᱜ ᱥᱟᱶᱛᱮ ᱛᱮᱦᱮᱧ ᱤᱧ ᱢᱟᱧ ᱢᱮᱛᱟ ᱯᱮ ᱠᱟᱱ, ᱡᱟᱦᱟᱸ ᱜᱮ ᱪᱷᱩᱴᱟᱹᱣ ᱟᱠᱟᱱ, ᱫᱮᱞᱟ ᱵᱚᱱ ᱵᱟᱥᱠᱮ ᱫᱟᱠᱟ ᱢᱩᱱᱜᱟᱹ ᱟᱨᱦᱚᱸ ᱵᱚᱱ ᱡᱚᱢᱟ᱾ ᱛᱤᱥ ᱨᱮᱦᱚᱸ ᱟᱵᱚ ᱫᱚ ᱱᱚᱰᱮ ᱵᱷᱚᱸᱡᱽ ᱫᱤᱥᱚᱢ ᱡᱟᱦᱟᱸ ᱵᱚᱱ ᱠᱩᱨᱩᱢᱩᱴᱩᱭᱟ, ᱱᱚᱣᱟ ᱪᱷᱩᱴᱟᱹᱣ ᱨᱮᱫᱚ ᱟᱵᱚ ᱧᱟᱢ ᱞᱟᱹᱜᱤᱫ ᱫᱚ ᱵᱟᱝ, ᱠᱤᱪᱷᱤ ᱮᱢ ᱠᱟᱛᱮ, ᱠᱤᱪᱷᱤ ᱮᱢ ᱠᱟᱛᱮ ᱵᱷᱚᱸᱡᱽ ᱫᱤᱥᱚᱢ ᱟᱵᱚ ᱫᱚᱵᱚᱱ ᱟᱞᱟᱜᱟ ᱢᱮᱱᱛᱮ ᱵᱚᱱ ᱪᱷᱩᱴᱟᱹᱜᱼᱟ᱾ ᱵᱷᱚᱸᱡᱽ ᱫᱤᱥᱚᱢ ᱞᱟᱹᱜᱤᱫ ᱠᱤᱪᱷᱤ ᱟᱵᱚ ᱵᱚᱱ ᱱᱤᱡᱮᱨᱟᱜ ᱵᱚᱞᱤᱫᱟᱱ ᱵᱚᱱ ᱮᱢᱟ, ᱱᱤᱡᱮᱨᱟᱜ ᱟᱵᱚ ᱚᱱᱠᱟ ᱠᱩᱨᱩᱢᱩᱴᱩ, ᱱᱚᱣᱟ ᱜᱮ ᱛᱟᱵᱚ ᱟᱵᱚ ᱫᱚ᱾ ᱡᱮᱢᱚᱱ ᱚᱸᱰᱮ ᱫᱚ ᱛᱤᱥ ᱨᱮᱦᱚᱸ ᱡᱟᱦᱟᱸᱭ ᱜᱮ ᱚᱸᱰᱮ ᱥᱣᱟᱨᱛᱷᱚ ᱞᱟᱹᱜᱤᱫ ᱫᱚ ᱟᱞᱚᱵᱚᱱ ᱦᱤᱡᱩᱜ ᱢᱟ᱾ ᱡᱟᱦᱟᱸᱭ ᱜᱮ ᱱᱚᱣᱟ ᱵᱚᱱ ᱡᱚᱲᱤᱛᱚ ᱠᱚᱜᱼᱟ, ᱢᱟᱱᱮ ᱱᱚᱣᱟ ᱥᱟᱞᱟᱜ ᱵᱚᱱ ᱡᱚᱲᱤᱛᱚᱜᱼᱟ, ᱢᱟᱱᱮ ᱟᱵᱚ ᱫᱚ ᱥᱮᱫᱟᱭ ᱡᱟᱦᱟᱸ ᱞᱮᱠᱟ ᱵᱚᱱ ᱩᱭᱦᱟᱹᱨ ᱞᱮᱜᱼᱟ, ᱢᱩᱱᱜᱟᱹ ᱟᱲᱟᱜ, ᱵᱟᱥᱠᱮ ᱫᱟᱠᱟ ᱡᱚᱢᱟᱵᱚᱱ, ᱯᱚᱴᱚᱢᱟᱵᱚᱱ, ᱯᱚᱴᱚᱢ ᱠᱟᱛᱮ ᱵᱚᱱ ᱛᱟᱲᱟᱢᱟ, ᱪᱟᱞᱟᱜ ᱟᱵᱚᱱ, ᱡᱟᱦᱟᱸ ᱛᱤᱱᱟᱹᱜ ᱜᱮ ᱠᱚᱥᱴᱚ ᱦᱩᱭᱩᱜ, ᱢᱚᱱᱮ ᱨᱮ ᱚᱸᱰᱮ ᱠᱚᱥᱴᱚ ᱫᱚ ᱵᱟᱝ ᱵᱚᱱ, ᱟᱵᱚ ᱫᱚ ᱵᱷᱟᱹᱵᱤ ᱢᱟ ᱛᱮᱦᱮᱧ ᱟᱞᱮᱭᱟᱜ ᱫᱚ ᱢᱮᱱᱟᱜ ᱛᱟᱞᱮ ᱢᱤᱥᱚᱱ ᱫᱚ ᱟᱞᱮ ᱵᱷᱚᱸᱡᱽ ᱫᱤᱥᱚᱢ, ᱵᱷᱚᱸᱡᱽ ᱫᱤᱥᱚᱢ ᱞᱟᱹᱜᱤᱫ ᱛᱮᱞᱮ ᱪᱷᱩᱴᱟᱹᱣ ᱠᱟᱱᱟ, ᱵᱷᱚᱸᱡᱽ ᱫᱤᱥᱚᱢ ᱞᱟᱹᱜᱤᱫ ᱛᱮᱞᱮ ᱠᱩᱨᱩᱢᱩᱴᱩ ᱟᱠᱟᱫᱼᱟ᱾ ᱢᱮᱱᱠᱷᱟᱱ ᱤᱧ ᱢᱟᱲᱟᱝᱟᱜ ᱵᱷᱤᱰᱤᱭᱳ ᱨᱮ ᱱᱚᱝᱠᱟ ᱜᱮ ᱢᱤᱢᱤᱫᱴᱤᱡ ᱢᱟᱱᱮ ᱡᱟᱦᱟᱸ ᱪᱮ ᱢᱚᱱᱮ ᱠᱷᱟᱴᱚ ᱞᱮᱠᱟ ᱞᱟᱹᱜᱤᱫ ᱛᱮ, ᱢᱚᱱᱮ ᱛᱟᱞᱮ ᱠᱚ ᱦᱟᱹᱨᱥᱩᱲ ᱦᱚᱪᱚᱭ ᱞᱟᱹᱜᱤᱫ ᱛᱮ, ᱚᱱᱠᱟᱱᱟᱜ ᱦᱚᱸ ᱦᱮᱡ ᱞᱮᱱ ᱜᱮᱭᱟ ᱤᱭᱟᱹ ᱠᱚ, ᱢᱟᱱᱮ ᱠᱚᱢᱮᱱᱴ ᱠᱚ᱾ ᱛᱚᱵᱮ ᱨᱮᱦᱚᱸ ᱢᱚᱱᱮ ᱵᱟᱝ ᱤᱧ ᱠᱷᱟᱴᱚᱜᱼᱟ᱾ ᱟᱨᱦᱚᱸ ᱛᱤᱧ ᱡᱚᱥ ᱦᱮᱡ ᱮᱱᱟ, ᱟᱨᱦᱚᱸ ᱱᱚᱝᱠᱟ ᱠᱟᱛᱮᱧ ᱠᱚᱨᱟᱣᱟ, ᱡᱮᱢᱚᱱ ᱚᱠᱚᱭ ᱢᱮᱱ ᱫᱟᱲᱮᱭᱟᱜᱼᱟ ᱟᱹᱫᱤᱵᱟᱹᱥᱤ ᱠᱚ ᱱᱚᱠᱥᱚᱞ ᱠᱟᱱᱟ ᱢᱮᱱᱛᱮ᱾ कौन बोलता है आदिवासी नक्सल है? देखिए मेरा ये एक नक्सल का रूप है। कोई नक्सल है क्या हम? कौन बोल सकता है कोई नक्सल है? हम तो बोल रहे हैं, अगर भोज दिसोम का मेरे सीने में अगर गोली भी लग जाए, गोली लगने दो, हम शहीद हो जाएंगे, तो अब भी हम भोज दिसोम अलग करके ही रखे रहेंगे। चाहे गोली लगे, कुछ भी लगे, अपना बाल बच्चा को पकड़ के हम अपना भोज दिसोम की ओर आगे बढ़ेंगे, भोज दिसोम को अलग करते रहेंगे। इसमें कोई किसी का कुछ मन में कष्ट है क्या भोज दिसोम के लिए? अगर आपको कोई तकलीफ है, बताइए, उसी तकलीफ का मतलब क्या है? आप लोग को क्या तकलीफ है? हम पूछ रहे हैं आपको। हम अपना बाल बच्चा लेके जाएंगे, बाल बच्चा पकड़ के जाएंगे आगे और आगे और बढ़ेंगे। ना हम रुकेंगे, ना हम झुकेंगे। एक बार ठान लिए हैं मन में, तो भोज दिसोम अलग करके ही रहेंगे। भोज दिसोम मेरा सपना है, मेरा सपना नहीं है, छोड़ के गए हैं हमारे भोज वीर सुनाराम सोरेन, भुरका इपिल सुनाराम सोरेन। उनका सपना को कभी टूटने नहीं देंगे, उसको हम शहीद मान्यता दे के ही रहेंगे। ᱵᱚᱭᱦᱟ ᱠᱚ, ᱛᱤᱥ ᱯᱮ ᱧᱮᱞ ᱟᱠᱟᱫ ᱛᱟᱵᱚ ᱥᱩᱱᱟᱹᱨᱟᱢ ᱥᱚᱨᱮᱱᱟᱜ ᱢᱤᱫᱴᱤᱡ ᱵᱩᱦᱤ ᱨᱮ ᱪᱮ ᱥᱤᱞᱟᱵᱚᱥ ᱨᱮ ᱚᱠᱟ ᱨᱮᱵᱚᱱ ᱧᱮᱞ ᱟᱠᱟᱫ, ᱛᱤᱥ ᱨᱮ ᱥᱩᱱᱟᱹᱨᱟᱢ ᱥᱚᱨᱮᱱ ᱚᱠᱟ ᱥᱚᱦᱤᱫ ᱢᱟᱱᱱᱚᱛᱟ ᱢᱮᱱᱛᱮ ᱧᱟᱢ ᱟᱠᱟᱫ, ᱪᱮ ᱥᱩᱱᱟᱹᱨᱟᱢ ᱥᱚᱨᱮᱱᱟᱜ ᱡᱤᱵᱚᱱ ᱠᱟᱹᱦᱱᱤ ᱨᱮ ᱚᱠᱚᱭ ᱜᱤᱫᱽᱨᱟᱹ ᱪᱮ ᱚᱠᱟ ᱨᱮᱠᱚ ᱯᱟᱲᱦᱟᱣ ᱟᱠᱟᱫ ᱢᱮᱱᱛᱮ ᱵᱚᱱ ᱧᱮᱞ ᱟᱠᱟᱫ? ᱛᱤᱥ ᱨᱮᱦᱚᱸ ᱵᱟᱝᱜᱮ᱾ ᱥᱩᱱᱟᱹᱨᱟᱢ ᱥᱚᱨᱮᱱᱟᱜ ᱠᱟᱹᱦᱱᱤ ᱫᱚ ᱛᱤᱥ ᱨᱮᱦᱚᱸ ᱵᱟᱝᱜᱮ ᱠᱚ ᱥᱟᱨᱵᱚᱡᱚᱱᱤᱱᱚᱭᱟ ᱵᱚᱭᱦᱟ᱾ ᱛᱤᱱᱟᱹᱜ ᱥᱚᱝᱜᱷᱚᱨᱥᱚ ᱵᱷᱚᱸᱡᱽ ᱫᱤᱥᱚᱢ ᱞᱟᱹᱜᱤᱫ, ᱟᱹᱫᱤᱢ ᱠᱚ ᱞᱟᱹᱜᱤᱫ ᱛᱤᱱᱟᱹᱜ ᱥᱚᱝᱜᱷᱚᱨᱥᱚ ᱨᱮᱭᱟᱜ, ᱚᱱᱟ ᱨᱮᱱᱟᱜ ᱠᱟᱹᱦᱱᱤ ᱦᱚᱸ ᱥᱟᱹᱨᱤ ᱠᱟᱹᱦᱱᱤ ᱫᱚ ᱛᱤᱥ ᱨᱮᱦᱚᱸ ᱵᱟᱝᱜᱮ ᱠᱚ ᱞᱟᱹᱭ ᱟᱠᱚᱣᱟ᱾ ᱪᱮᱫᱟᱜ ᱪᱮ ᱚᱱᱠᱟᱱ ᱠᱟᱹᱦᱱᱤ ᱡᱩᱫᱤ ᱟᱵᱚ ᱥᱟᱱᱟᱢ ᱦᱚᱲ ᱠᱚ ᱥᱟᱢᱱᱟ ᱨᱮᱠᱚ ᱥᱚᱫᱚᱨᱟ, ᱟᱹᱫᱤᱵᱟᱹᱥᱤ ᱠᱚ ᱪᱤᱨᱜᱟᱹᱞᱚᱜᱼᱟ, ᱟᱹᱫᱤᱵᱟᱹᱥᱤ ᱫᱚ ᱟᱨᱦᱚᱸ ᱟᱠᱚᱣᱟᱜ ᱩᱯᱨᱩᱢ ᱞᱟᱹᱜᱤᱫ ᱛᱮ ᱟᱨᱦᱚᱸ ᱠᱚ ᱥᱚᱝᱜᱷᱚᱨᱥᱚᱭᱟ᱾ ᱢᱮᱱᱠᱷᱟᱱ ᱟᱹᱫᱤᱵᱟᱹᱥᱤ ᱡᱩᱫᱤ ᱠᱚ ᱪᱤᱨᱜᱟᱹᱞ ᱟᱠᱟᱱᱟ, ᱟᱹᱫᱤᱵᱟᱹᱥᱤ ᱡᱩᱫᱤ ᱠᱚ ᱛᱟᱛᱟᱣ ᱟᱠᱟᱱᱟ, ᱟᱫᱚ ᱵᱟᱝᱠᱚ ᱥᱟᱢᱵᱲᱟᱣ ᱫᱟᱲᱮᱭᱟᱠᱚᱣᱟ᱾ ᱛᱮ ᱚᱱᱟ ᱨᱩᱯ ᱜᱮ ᱛᱮᱦᱮᱧ ᱟᱹᱜᱩ ᱠᱟᱛᱮᱧ ᱦᱮᱡ ᱟᱠᱟᱱᱟ᱾ ᱤᱧ ᱢᱟᱧ ᱢᱮᱱ ᱟᱠᱟᱫ ᱯᱮ, ᱡᱟᱦᱟᱸ ᱦᱤᱞᱳᱜ ᱤᱧ ᱦᱤᱡᱩᱜ ᱟᱹᱧ ᱥᱟᱢᱱᱟ ᱛᱮ, ᱟᱨ ᱱᱚᱣᱟ ᱢᱟᱯᱮ ᱧᱮᱞᱮᱜᱼᱟ ᱤᱭᱩᱴᱩᱵᱽ ᱨᱮ, ᱢᱟᱱᱮ ᱱᱚᱣᱟ ᱥᱳᱥᱟᱞ ᱢᱤᱰᱤᱭᱟ ᱨᱮᱯᱮ ᱧᱮᱞᱮᱜᱼᱟ, ᱟᱨ ᱡᱟᱦᱟᱸ ᱦᱤᱞᱳᱜ ᱯᱷᱤᱞᱰ ᱨᱤᱧ ᱟᱬᱜᱚᱱᱟ, ᱵᱷᱚᱭ ᱵᱟᱱᱴᱩ ᱞᱮᱠᱟ ᱜᱩᱨᱞᱟᱹᱣ ᱠᱟᱛᱮᱧ ᱦᱤᱡᱩᱜᱼᱟ᱾ ᱥᱩᱱᱟᱹᱨᱟᱢ ᱵᱷᱟᱹᱵᱤ ᱯᱮ, ᱟᱨ ᱫᱚᱞᱟ ᱯᱷᱤᱞᱰ ᱨᱮᱫᱚ ᱥᱩᱱᱟᱹᱨᱟᱢ ᱥᱚᱨᱮᱱᱮ ᱦᱮᱡ ᱟᱠᱟᱱᱟ᱾ ᱥᱩᱱᱟᱹᱨᱟᱢ ᱥᱚᱨᱮᱱᱟᱜ ᱢᱟᱭᱟᱢ ᱢᱮᱱᱟᱜᱼᱟ ᱤᱧᱟᱹᱜ ᱦᱚᱲᱢᱚ ᱨᱮ᱾ ᱤᱧ ᱞᱮᱠᱟ ᱟᱨᱚ ᱤᱧ ᱫᱚ ᱛᱮᱦᱮᱧ ᱢᱩᱦᱤᱢ ᱪᱟᱹᱞᱩ ᱟᱠᱟᱫ ᱥᱳᱥᱟᱞ ᱢᱤᱰᱤᱭᱟ ᱨᱮᱫᱚ ᱦᱟᱡᱟᱨ ᱦᱟᱡᱟᱨ, ᱥᱟᱭ ᱛᱮᱫᱚ ᱵᱟᱝᱟ, ᱦᱟᱡᱟᱨ ᱦᱟᱡᱟᱨ, ᱞᱟᱠᱷ ᱞᱟᱠᱷ ᱥᱩᱱᱟᱹᱨᱟᱢ ᱥᱚᱨᱮᱱ ᱠᱚ ᱛᱮᱭᱟᱨᱚᱜᱼᱟ ᱢᱮᱱᱛᱮ᱾ ᱵᱚᱭᱦᱟ ᱠᱚ, ᱡᱟᱦᱟᱸ ᱜᱮ ᱢᱮᱱᱟᱜ ᱟᱠᱟᱫ ᱯᱮ ᱛᱟᱵᱚ, ᱵᱷᱚᱸᱡᱽ ᱫᱤᱥᱚᱢ ᱨᱮ ᱟᱵᱚ ᱡᱟᱦᱟᱸ ᱜᱮ ᱢᱮᱱᱟᱜ ᱟᱠᱟᱫ ᱵᱚᱱᱟ, ᱜᱤᱫᱽᱨᱟᱹ ᱯᱤᱫᱽᱨᱟᱹ ᱪᱷᱟᱱᱟ ᱯᱩᱨᱟᱹ ᱫᱮᱞᱟ ᱵᱚᱱ ᱱᱚᱝᱠᱟ ᱜᱮᱵᱚᱱ ᱴᱷᱮᱞᱟᱣ ᱠᱚᱣᱟ, ᱱᱚᱝᱠᱟ ᱜᱮᱵᱚᱱ ᱥᱟᱵ ᱠᱚᱣᱟ᱾ ᱟᱵᱚᱨᱮᱱ ᱜᱤᱫᱽᱨᱟᱹ ᱯᱤᱫᱽᱨᱟᱹ ᱵᱚᱱ ᱞᱟᱹᱭ ᱟᱠᱚᱣᱟ ᱵᱷᱚᱸᱡᱽ ᱫᱤᱥᱚᱢ ᱨᱮᱱᱟᱜ ᱢᱚᱦᱤᱢᱟ ᱪᱮᱫ, ᱪᱮᱫ ᱪᱤᱠᱟ ᱟᱵᱚ ᱫᱚ ᱵᱷᱚᱸᱡᱽ ᱫᱤᱥᱚᱢ ᱞᱟᱹᱠᱛᱤ, ᱚᱱᱟ ᱨᱮ ᱡᱚᱛᱚ ᱜᱮ ᱢᱚᱦᱤᱢᱟ ᱵᱚᱱ ᱞᱟᱹᱭ ᱟᱠᱚᱣᱟ᱾ ᱟᱨ ᱟᱵᱚ ᱦᱤᱡᱩᱜ ᱠᱟᱱ ᱯᱤᱲᱦᱤ ᱡᱩᱫᱤ ᱥᱟᱢᱱᱟ ᱛᱮ ᱵᱟᱝ ᱵᱚᱱ ᱟᱹᱜᱩ ᱠᱚᱣᱟ, ᱵᱟᱝ ᱜᱮᱵᱚᱱ ᱥᱚᱫᱚᱨ ᱠᱚᱣᱟ, ᱵᱷᱚᱸᱡᱽ ᱫᱤᱥᱚᱢ ᱠᱩᱠᱢᱩ ᱛᱟᱵᱚ ᱠᱩᱠᱢᱩ ᱨᱮᱜᱮ ᱛᱟᱦᱮᱱᱟ ᱵᱚᱭᱦᱟ, ᱧᱩᱛᱟᱹᱛ ᱛᱟᱞᱟᱨᱮ ᱚᱱᱟ ᱫᱚ ᱟᱨᱦᱚᱸ ᱵᱚᱱ ᱟᱫ ᱦᱚᱪᱚᱭᱟ ᱢᱮᱱᱛᱮ᱾ ᱢᱮᱱᱠᱷᱟᱱ ᱚᱱᱟ ᱠᱩᱠᱢᱩ ᱛᱟᱞᱟ ᱨᱮᱫᱚ ᱵᱟᱝ ᱜᱮᱵᱚᱱ ᱛᱟᱦᱮᱸ ᱦᱚᱪᱚᱣᱟᱜᱼᱟ, ᱚᱱᱟ ᱥᱚᱯᱱᱚ ᱫᱚ ᱵᱟᱝ ᱵᱚᱱ ᱛᱮᱭᱟᱨ ᱦᱚᱪᱚᱣᱟᱜᱼᱟ᱾ ᱤᱛᱤᱦᱟᱥ ᱯᱨᱩᱥᱴᱷᱟ ᱨᱮᱱᱟᱜ ᱟᱨ ᱢᱤᱫᱴᱤᱡ ᱯᱨᱩᱥᱴᱷᱟ ᱵᱚᱱ ᱚᱞᱟ ᱤᱛᱤᱦᱟᱥ ᱨᱮ, ᱟᱨ ᱢᱤᱫᱴᱤᱡ ᱱᱟᱣᱟ ᱯᱨᱩᱥᱴᱷᱟ ᱵᱚᱱ ᱡᱩᱲᱟᱹᱣᱟ, ᱡᱟᱦᱟᱸ ᱪᱮ ᱦᱩᱭᱩᱜ ᱠᱟᱱᱟ ᱵᱷᱚᱸᱡᱽ ᱫᱤᱥᱚᱢ, ᱟᱞᱮᱭᱟᱜ ᱫᱤᱥᱚᱢ, ᱵᱷᱚᱸᱡᱽ ᱫᱤᱥᱚᱢ, ᱵᱷᱚᱸᱡᱽ ᱫᱤᱥᱚᱢ ᱡᱤᱛᱠᱟᱹᱨ ᱠᱟᱛᱮ ᱜᱮᱞᱮ ᱛᱟᱦᱮᱱᱟ᱾ ᱚᱠᱚᱭᱮ ᱢᱮᱛᱟ ᱵᱚᱱᱟ ᱱᱚᱠᱥᱚᱞ? ᱛᱮᱧ ᱢᱮᱛᱟ ᱵᱮᱱ, ᱡᱟᱦᱟᱸ ᱨᱮᱜᱮ ᱟᱹᱛᱩ ᱟᱹᱛᱩ ᱡᱟᱦᱟᱸ ᱨᱮᱜᱮ ᱫᱩᱯᱲᱩᱵ ᱵᱚᱭᱦᱟ, ᱵᱟᱹᱵᱩ ᱠᱚ, ᱡᱟᱦᱟᱸᱭ ᱜᱮᱯᱮ ᱢᱮᱱᱟᱜ ᱟᱠᱟᱫ ᱯᱮ ᱛᱟᱵᱚ, ᱡᱟᱦᱟᱸ ᱛᱤᱱᱟᱹᱜ ᱜᱮ ᱟᱯᱮ ᱛᱮᱦᱮᱧ ᱟᱵᱚ ᱵᱷᱚᱸᱡᱽ ᱫᱤᱥᱚᱢ ᱞᱟᱹᱜᱤᱫ ᱡᱟᱦᱟᱸ ᱨᱮᱜᱮ ᱦᱩᱭᱩᱜ, ᱟᱵᱚ ᱵᱷᱟᱨᱚᱛ ᱫᱤᱥᱚᱢ ᱨᱮᱱᱟᱜ ᱡᱷᱟᱱᱰᱟ, ᱵᱷᱟᱨᱚᱛ ᱫᱤᱥᱚᱢ ᱱᱚᱝᱠᱟ ᱜᱮ ᱥᱟᱵ ᱯᱮ, ᱵᱟᱨᱭᱟ ᱛᱤ ᱨᱮ, ᱢᱤᱫᱴᱤᱡ ᱛᱤ ᱨᱮᱦᱚᱸ ᱵᱟᱝ ᱜᱮ, ᱵᱟᱱᱟᱨ ᱛᱤ ᱨᱮ ᱛᱟᱵᱚ ᱡᱷᱟᱱᱰᱟ ᱛᱟᱦᱮᱸ ᱠᱚ ᱵᱷᱟᱨᱚᱛ ᱫᱤᱥᱚᱢ ᱨᱮᱱᱟᱜ᱾ ᱵᱚᱦᱚᱜ ᱨᱮᱦᱚᱸ ᱫᱟᱹᱲᱦᱤ ᱟᱵᱚᱱ, ᱱᱚᱝᱠᱟ ᱜᱮ ᱡᱷᱟᱱᱰᱟ ᱞᱟᱜᱟᱣ ᱯᱮ᱾ ᱮᱱ ᱠᱟᱛᱮ ᱚᱠᱚᱭᱮ ᱜᱩᱞᱤ ᱵᱚᱱᱟ, ᱟᱵᱚᱣᱟᱜ ᱠᱚᱲᱟᱢ ᱨᱮ ᱵᱟᱡᱟᱣ ᱦᱚᱪᱚᱣᱟᱱ ᱜᱩᱞᱤ᱾ ᱧᱮᱞ ᱯᱮ, ᱵᱷᱟᱨᱚᱛ ᱫᱤᱥᱚᱢ ᱨᱮᱱᱟᱜ ᱨᱟᱡᱽ ᱫᱤᱞᱞᱤ ᱫᱚᱨᱵᱟᱨ ᱪᱮᱫᱟᱜ ᱜᱚᱴᱟ ᱯᱨᱤᱛᱷᱤᱵᱤ ᱨᱮᱱᱟᱜ ᱜᱚᱴᱟ ᱫᱷᱟᱹᱨᱛᱤ ᱯᱩᱨᱤ ᱵᱚᱱ ᱦᱤᱞᱟᱹᱣᱟ᱾ ᱟᱨ ᱦᱤᱞᱟᱹᱣ ᱠᱟᱛᱮ ᱨᱮᱦᱚᱸ ᱛᱮᱦᱮᱧ ᱟᱵᱚ ᱵᱷᱚᱸᱡᱽ ᱫᱤᱥᱚᱢ ᱵᱚᱱ ᱟᱞᱟᱜᱽ ᱜᱮᱭᱟ᱾ ᱡᱩᱫᱤ ᱥᱟᱹᱨᱤ ᱜᱮ ᱚᱠᱚᱭ ᱯᱮ ᱧᱮᱞᱤᱧ ᱠᱟᱱᱟ, ᱧᱮᱞᱤᱧ ᱯᱮ ᱠᱟᱱᱟ ᱯᱮ ᱵᱚᱭᱦᱟ, ᱡᱩᱫᱤ ᱨᱟᱹᱥᱠᱟᱹ ᱢᱮᱱᱟᱜᱼᱟ ᱢᱚᱱ ᱨᱮ, ᱡᱩᱫᱤ ᱛᱟᱯᱮ ᱵᱷᱚᱸᱡᱽ ᱫᱤᱥᱚᱢ ᱞᱟᱹᱜᱤᱫ ᱪᱮᱫ ᱫᱩᱞᱟᱹᱲ ᱢᱮᱱᱟᱜᱼᱟ, ᱦᱤᱡᱩᱜ ᱯᱮ, ᱫᱮᱞᱟ ᱯᱟᱸᱡᱟᱭᱤᱧ ᱯᱮ᱾ ᱥᱳᱥᱟᱞ ᱢᱤᱰᱤᱭᱟ ᱨᱮᱦᱚᱸ ᱯᱟᱸᱡᱟᱧ ᱯᱮ ᱢᱟᱲᱟᱝ, ᱥᱟᱢᱱᱟ ᱛᱮᱢᱟᱧ ᱦᱤᱡᱩᱜ ᱜᱤᱭᱟᱹᱧ, ᱱᱤᱦᱟᱹᱛᱤ ᱥᱮᱴᱮᱨᱚᱜ ᱜᱤᱭᱟᱹᱧ ᱟᱯᱮ ᱠᱚ ᱞᱟᱹᱜᱤᱫ ᱛᱮ, ᱟᱯᱮ ᱠᱚ ᱥᱟᱱᱟ ᱟᱵᱚ ᱞᱟᱹᱜᱤᱫ ᱛᱮ, ᱟᱯᱮ ᱠᱚ ᱞᱟᱹᱜᱤᱫ ᱛᱮᱫᱚ ᱵᱟᱝᱟ, ᱟᱵᱚ ᱞᱟᱹᱜᱤᱫ ᱛᱮᱧ ᱦᱤᱡᱩᱜ ᱜᱤᱭᱟᱹᱧ᱾ ᱟᱵᱚᱣᱟᱜ ᱱᱤᱦᱟᱹᱛᱤ ᱠᱩᱨᱩᱢᱩᱴᱩ ᱦᱩᱭᱩᱜ ᱜᱮᱭᱟ ᱵᱚᱭᱦᱟ, ᱚᱱᱟ ᱫᱚ ᱪᱮᱫ ᱤᱭᱟᱹ ᱱᱤᱱᱟᱹᱜ ᱵᱚᱭᱦᱟ᱾ ᱟᱹᱰᱤ ᱜᱮ ᱢᱚᱱᱮᱨ ᱠᱚᱥᱴᱚ ᱵᱩᱡᱷᱟᱹᱜ ᱠᱟᱱᱟ᱾ ᱡᱟᱹᱛᱤ ᱞᱟᱹᱜᱤᱫ, ᱥᱟᱶᱛᱟ ᱞᱟᱹᱜᱤᱫ, ᱫᱷᱚᱨᱚᱢ ᱞᱟᱹᱜᱤᱫ ᱟᱹᱰᱤ ᱜᱮ ᱠᱚᱥᱴᱚ ᱵᱩᱡᱷᱟᱹᱜᱼᱟ᱾ ᱪᱮ ᱚᱠᱚᱭᱟᱜ ᱢᱟᱭᱟᱢ ᱛᱟᱵᱚ ᱵᱟᱝ ᱜᱮ ᱞᱚᱞᱚᱜ ᱠᱟᱱᱟ? ᱪᱮ ᱚᱠᱚᱭᱟᱜ ᱢᱟᱭᱟᱢ ᱛᱟᱵᱚ ᱵᱟᱝ ᱜᱮ ᱦᱮᱰᱮᱡᱚᱜ ᱠᱟᱱᱟ? ᱡᱩᱫᱤ ᱵᱟᱯᱮ ᱞᱚᱞᱚᱜ ᱠᱟᱱᱟ, ᱪᱮᱫ ᱪᱤᱠᱟ ᱵᱟᱯᱮ ᱞᱚᱞᱚᱜ ᱠᱟᱱᱟ? ᱪᱮᱫ ᱪᱤᱠᱟ ᱠᱚᱥᱴᱚ ᱵᱟᱯᱮ ᱵᱩᱡᱷᱟᱹᱣᱮᱜᱼᱟ? ᱞᱟᱹᱭᱟᱹᱧ ᱯᱮ᱾ ᱡᱩᱫᱤ ᱵᱷᱩᱞᱤᱧ ᱢᱮᱱᱮᱜᱼᱟᱹᱧ, ᱵᱟᱝ ᱜᱟᱱᱚᱜ ᱠᱟᱛᱷᱟ ᱡᱩᱫᱤᱧ ᱢᱮᱱᱮᱜᱼᱟᱹᱧ, ᱞᱟᱹᱭᱟᱹᱧ ᱯᱮ, ᱥᱮᱴᱮᱨᱟᱹᱧ ᱯᱮ, ᱢᱮᱥᱮᱡᱟᱹᱧ ᱯᱮ᱾ ᱫᱟᱫᱟ, ᱱᱚᱣᱟ ᱵᱟᱭ ᱜᱟᱱᱚᱜ ᱠᱟᱱᱟ, ᱵᱟᱹᱵᱩ, ᱵᱟᱭ ᱜᱟᱱᱚᱜ ᱠᱟᱱᱟ᱾ ᱪᱮᱫ ᱪᱮᱠᱟ ᱱᱚᱝᱠᱟᱱ ᱠᱚ, ᱱᱚᱝᱠᱟ ᱠᱟᱹᱢᱤ ᱨᱮ ᱟᱢᱮᱢ ᱞᱟᱦᱟᱜ ᱠᱟᱱᱟ? ᱢᱮᱱᱠᱷᱟᱱ ᱤᱧ ᱢᱟᱧ ᱢᱮᱱᱮᱜᱼᱟ, ᱪᱮᱫ ᱪᱤᱠᱟᱹᱧ ᱞᱟᱦᱟᱜ ᱠᱟᱱᱟ, ᱚᱱᱟ ᱨᱮᱱᱟᱜ ᱛᱮᱞᱟ ᱨᱩᱣᱟᱹᱲ ᱢᱟᱧ ᱮᱢᱟ ᱯᱮ ᱠᱟᱹᱱᱟᱹᱧ᱾ ᱚᱠᱚᱭ ᱠᱚ ᱪᱮᱫ ᱱᱚᱣᱟ ᱨᱮ ᱡᱩᱫᱤ ᱵᱟᱯᱮ, ᱪᱮᱫ ᱡᱩᱫᱤ ᱤᱧᱟᱹᱜ ᱛᱮᱞᱟ ᱨᱩᱣᱟᱹᱲ ᱨᱮ ᱡᱩᱫᱤ ᱪᱮᱫ ᱚᱠᱟᱨᱮ ᱠᱷᱟᱴᱚᱜ ᱠᱟᱱᱟ, ᱚᱠᱟᱨᱮ ᱵᱟᱭ ᱜᱟᱱᱚᱜ ᱠᱟᱱᱟ, ᱮᱱᱠᱷᱟᱱ ᱚᱱᱟ ᱦᱚᱸ ᱞᱟᱹᱭᱟᱹᱧ ᱯᱮ᱾ ᱡᱩᱫᱤ ᱵᱟᱝ ᱜᱟᱱᱚᱜᱼᱟ, ᱢᱟᱧ ᱢᱮᱱ ᱟᱠᱟᱫ ᱯᱮ, ᱥᱩᱫᱷᱟᱹᱨᱟᱵᱚᱱ ᱢᱮᱱᱛᱮ᱾ ᱥᱩᱫᱷᱟᱹᱨ ᱵᱟᱝ ᱜᱟᱱᱚᱜᱼᱟ, ᱥᱩᱫᱷᱟᱹᱨ ᱞᱮ ᱮᱱᱟᱝ ᱱᱟᱣᱟ ᱦᱚᱨ ᱵᱚᱱ ᱧᱟᱢᱟ, ᱟᱨ ᱱᱟᱣᱟ ᱦᱚᱨ ᱵᱚᱱ ᱧᱟᱢ ᱞᱮ ᱮᱱᱟᱝ ᱵᱷᱚᱸᱡᱽ ᱫᱤᱥᱚᱢ ᱵᱚᱱ ᱟᱞᱟᱜᱽ ᱠᱮᱭᱟ᱾ ᱟᱨ ᱵᱷᱚᱸᱡᱽ ᱫᱤᱥᱚᱢ ᱪᱮᱫ ᱚᱠᱚᱭ ᱵᱟᱝ ᱞᱟᱹᱠᱛᱤᱭᱟᱱᱟ? ᱵᱷᱚᱸᱡᱽ ᱫᱤᱥᱚᱢ ᱨᱮ ᱛᱟᱦᱮᱱ ᱞᱟᱹᱜᱤᱫ, ᱟᱵᱚᱣᱟᱜ ᱫᱤᱥᱚᱢ ᱞᱟᱹᱜᱤᱫ ᱪᱮᱫ ᱚᱠᱚᱭᱟᱜ ᱪᱮᱫ ᱠᱚᱥᱴᱚ ᱢᱮᱱᱟᱜ ᱢᱚᱱᱮ ᱨᱮ? ᱤᱧ ᱢᱮᱛᱟ ᱯᱮ ᱠᱟᱹᱱᱟᱹᱧ, ᱟᱹᱫᱤᱵᱟᱹᱥᱤ ᱫᱚ ᱱᱚᱠᱥᱚᱞ ᱠᱟᱱᱟ, ᱟᱨᱦᱚᱸ ᱠᱚ ᱢᱮᱱᱮᱜᱼᱟ ᱪᱮᱫ, ᱡᱟᱦᱟᱸ ᱜᱮ ᱡᱟᱢᱢᱩ ᱠᱟᱥᱢᱤᱨ ᱨᱮ ᱯᱚᱛᱛᱷᱚᱨ ᱵᱟᱡᱤ ᱦᱩᱭᱩᱜ ᱠᱟᱱᱟ, ᱟᱵᱚᱨᱮᱱ ᱟᱨᱢᱤ ᱠᱚ ᱫᱟᱹᱨᱩᱲᱮᱫ ᱠᱚᱣᱟ ᱠᱚ, ᱟᱨᱢᱤ ᱠᱚᱠᱚ ᱯᱷᱟᱭᱨᱤᱝ ᱮᱫ ᱠᱚᱣᱟ ᱠᱚ, ᱚᱸᱰᱮ ᱪᱮᱫ ᱚᱠᱚᱭ ᱟᱹᱫᱤᱵᱟᱹᱥᱤ ᱯᱷᱟᱭᱨᱤᱝ ᱮᱫ ᱠᱚᱣᱟ? ᱥᱚᱢᱵᱚᱞᱯᱩᱨ ᱨᱮ ᱦᱩᱭᱱᱟ ᱨᱟᱢ ᱱᱚᱵᱚᱢᱤ ᱨᱮ, ᱩᱲᱤᱭᱟ ᱠᱚᱠᱚ ᱨᱟᱞᱤ ᱠᱮᱫ ᱠᱚ ᱨᱟᱢ ᱱᱚᱵᱚᱢᱤ ᱨᱮ᱾ ଭାଇମାନେ, ଓଡ଼ିଶାର ଯେତେ ବି ବନ୍ଧୁ ଅଛନ୍ତି, ସମସ୍ତଙ୍କୁ ମୋର ପ୍ରଶ୍ନ ଗୋଟିଏ। ସମସ୍ତେ କହୁଛନ୍ତି ଆଦିବାସୀ ନକ୍ସଲ ହେଇଗଲେଣି। ଆଦିବାସୀମାନେ ଗାଁ ଗାଁ ବୁଲି ନିରୀହ ଆଦିବାସୀମାନଙ୍କୁ ସମସ୍ତଙ୍କୁ ସେମାନେ ନକ୍ସଲର ପ୍ରଥା ଆପଣ କରୁଛନ୍ତି। ତାହେଲେ ସମ୍ବଲପୁରରେ ଯେଉଁ ରାମନବମୀ ଦିନ ସମ୍ବଲପୁର ଯେଉଁ ପଥର ବାଜିଲା, ସେଇଟା କୌଣସି ଆଦିବାସୀର ସାହିରୁ ହେଇଥିଲା କି? ଆଦିବାସୀ ବସ୍ତିରେ ପଥର ବାଜି ହେଇଥିଲା କି? ଜାମ୍ମୁ କାଶ୍ମୀର ହେଉ କି ସମ୍ବଲପୁର ହେଉ, କିଏ ପଥର ବାଜି କରୁଛି? ᱚᱠᱚᱭ ᱫᱟᱹᱨᱩᱲᱮᱫ ᱠᱚ ᱟᱵᱚᱨᱮᱱ ᱱᱩᱠᱩ ᱯᱩᱞᱤᱥ ᱠᱚ, ᱟᱨᱢᱤ ᱠᱚ? ᱞᱟᱹᱭ ᱯᱮ ᱛᱟᱵᱚ᱾ ᱡᱟᱜᱮ ᱟᱵᱚ ᱟᱹᱫᱤᱢ ᱡᱟᱹᱛᱤ ᱠᱚ ᱡᱩᱫᱤ ᱱᱚᱣᱟ ᱡᱩᱫᱤ ᱟᱵᱚ ᱵᱷᱚᱸᱡᱽ ᱫᱤᱥᱚᱢ, ᱱᱚᱣᱟ ᱵᱷᱚᱸᱡᱽ ᱫᱤᱥᱚᱢ ᱥᱚᱝᱜᱨᱟᱢ ᱡᱩᱫᱤ ᱟᱯᱮ ᱠᱷᱟᱨᱟᱯ ᱱᱚᱡᱚᱨ ᱛᱮᱯᱮ ᱧᱮᱞᱮᱜᱼᱟ, ᱠᱷᱟᱨᱟᱯ ᱢᱮᱫ ᱛᱮᱯᱮ ᱧᱮᱞᱮᱜᱼᱟ, ᱵᱟᱝ ᱜᱟᱱᱚᱜ ᱞᱮᱠᱟ ᱡᱩᱫᱤ ᱯᱮ ᱵᱩᱡᱷᱟᱹᱣᱮᱜᱼᱟ, ᱞᱟᱹᱭ ᱯᱮ᱾ ᱚᱠᱚᱭ ᱟᱹᱫᱤᱵᱟᱹᱥᱤ ᱚᱠᱟᱨᱮ ᱛᱤᱥ ᱚᱠᱚᱭ ᱯᱩᱞᱤᱥ ᱠᱮ ᱜᱚᱡ ᱟᱠᱟᱫᱮᱭᱟᱭ? ᱢᱮᱱᱠᱷᱟᱱ ᱵᱚᱭᱦᱟ ᱠᱚ ᱱᱤᱛᱚᱜ ᱪᱤᱨᱜᱟᱹᱞ ᱠᱟᱛᱮ ᱛᱟᱦᱮᱱ ᱢᱟ᱾ ᱦᱟᱸᱰᱮ ᱱᱟᱰᱮ ᱡᱟᱦᱟᱱᱟᱜ ᱠᱚ ᱜᱷᱚᱴᱟᱣ, ᱮᱴᱟᱜ ᱡᱟᱹᱛᱤ ᱠᱚ ᱡᱚᱛᱚ ᱟᱹᱫᱤᱵᱟᱹᱥᱤ ᱠᱚᱴᱷᱮᱱ ᱚᱱᱟ ᱫᱟᱜᱽ ᱠᱚ ᱞᱟᱜᱟᱣ ᱢᱮᱱᱛᱮ ᱟᱹᱰᱤ ᱠᱚ ᱪᱮᱥᱴᱟ ᱨᱮ ᱢᱮᱱᱟᱜ ᱟᱠᱟᱫ ᱠᱚᱣᱟ᱾ ᱱᱚᱣᱟ ᱞᱟᱹᱜᱤᱫ ᱟᱹᱰᱤ ᱪᱤᱨᱜᱟᱹᱞ ᱨᱮᱵᱚᱱ ᱛᱟᱦᱮᱱᱟ᱾ ᱪᱤᱨᱜᱟᱹᱞ ᱨᱮᱵᱚᱱ ᱛᱟᱦᱮᱱᱟᱹᱧ ᱢᱮᱛᱟᱜᱼᱟ, ᱚᱱᱟ ᱞᱟᱹᱜᱤᱫ ᱥᱟᱱᱟᱢ ᱠᱚ ᱪᱤᱨᱜᱟᱹᱞ ᱨᱮᱜᱮ ᱛᱟᱦᱮᱱ ᱯᱮ᱾ ᱡᱮᱢᱚᱱ ᱪᱤᱨᱜᱟᱹᱞ ᱨᱮᱱᱟᱜ ᱠᱟᱨᱚᱱ ᱫᱚ ᱱᱚᱣᱟ ᱡᱮ ᱡᱮᱢᱚᱱ ᱢᱟᱨᱟᱝ ᱵᱩᱨᱩ ᱡᱟᱦᱮᱨ ᱟᱭᱳ ᱱᱩᱝᱠᱤᱱ ᱴᱷᱮᱱ ᱟᱯᱮ ᱵᱷᱚᱨᱥᱟ ᱫᱚᱦᱚᱭ ᱯᱮ, ᱱᱩᱠᱤᱱ ᱴᱷᱮᱱ ᱵᱤᱥᱣᱟᱥ ᱫᱚᱦᱚᱭ ᱯᱮ, ᱵᱷᱟᱨᱚᱛ ᱢᱟᱛᱟ ᱴᱷᱮᱱ ᱵᱤᱥᱣᱟᱥ ᱫᱚᱦᱚᱭ ᱯᱮ᱾ ᱵᱷᱟᱨᱚᱛ ᱢᱟᱛᱟ ᱫᱚ ᱛᱤᱥ ᱨᱮᱦᱚᱸ, ᱵᱷᱟᱨᱚᱛ ᱢᱟᱛᱟ ᱫᱚ ᱛᱤᱥ ᱨᱮᱦᱚᱸ ᱟᱵᱚ ᱚᱱᱱᱟᱭ ᱫᱚ ᱵᱟᱭ ᱪᱟᱦᱟᱣᱟ᱾ ᱟᱹᱫᱤᱵᱟᱹᱥᱤ ᱠᱚ ᱚᱱᱱᱟᱭ ᱦᱩᱭᱩᱜ ᱢᱟ ᱢᱮᱱᱛᱮ ᱛᱤᱥ ᱨᱮᱦᱚᱸ ᱵᱟᱝᱜᱮ ᱪᱟᱦᱟᱣᱟ᱾ ᱩᱱᱤ ᱡᱟᱦᱮᱨ ᱟᱭᱳ ᱢᱟᱨᱟᱝ ᱵᱩᱨᱩ ᱴᱷᱮᱱ ᱜᱮ ᱜᱚᱰ ᱡᱚᱦᱟᱨ ᱠᱟᱛᱮ ᱟᱵᱚ ᱱᱮᱦᱚᱨᱚᱜᱼᱟ ᱵᱚᱱ, ᱡᱟᱦᱮᱨ ᱟᱭᱳ ᱢᱟᱨᱟᱝ ᱵᱩᱨᱩ, ᱛᱮᱦᱮᱧ ᱟᱹᱵᱤᱱ ᱥᱩᱨᱚᱠᱠᱷᱟ ᱵᱤᱱ ᱮᱢᱟ ᱞᱮᱭᱟ᱾ ᱛᱮᱦᱮᱧ ᱟᱞᱮ ᱥᱟᱱᱟᱢ ᱱᱩᱠᱩ ᱯᱟᱹᱯᱤ ᱠᱚᱴᱷᱮᱱ ᱠᱷᱚᱱᱟᱜ ᱛᱮ ᱵᱟᱧᱪᱟᱣ ᱵᱤᱱ ᱫᱚᱦᱚ ᱞᱮᱭᱟ ᱢᱮᱱᱛᱮ ᱩᱱᱠᱤᱱ ᱴᱷᱮᱱ ᱵᱚᱱ ᱡᱚᱦᱟᱨᱚᱜᱼᱟ᱾ ᱥᱟᱶᱛᱮ ᱜᱩᱨᱩ ᱜᱚᱢᱠᱮ ᱟᱨ ᱥᱩᱱᱟᱹᱨᱟᱢ ᱥᱚᱨᱮᱱ ᱱᱩᱠᱤᱱ ᱴᱷᱮᱱ ᱦᱚᱸ ᱵᱚᱱ ᱜᱚᱰ ᱡᱚᱦᱟᱨᱟ, ᱡᱮᱢᱚᱱ ᱟᱵᱚ ᱜᱮ ᱱᱟᱯᱟᱭ ᱵᱩᱫᱷᱤ ᱫᱤᱥᱟᱹ ᱠᱤᱱ ᱮᱢᱟ ᱵᱚᱱ ᱢᱟ, ᱱᱟᱯᱟᱭ ᱦᱚᱨ ᱰᱟᱦᱟᱨ ᱠᱤᱱ ᱩᱫᱩᱜ ᱟᱵᱚᱱ ᱢᱟ ᱢᱮᱱᱛᱮ ᱩᱱᱠᱤᱱ ᱴᱷᱮᱱ ᱦᱚᱸ ᱟᱵᱚ ᱵᱚᱱ ᱜᱚᱰ ᱡᱚᱦᱟᱨᱟ᱾ ᱚᱱᱟᱛᱤᱧ ᱢᱮᱱᱟ, ᱢᱟᱨᱟᱝ ᱵᱩᱨᱩ ᱦᱤᱨᱞᱟᱹ! ᱦᱤᱨᱞᱟᱹ! ᱢᱟᱨᱟᱝ ᱵᱩᱨᱩ ᱦᱤᱨᱞᱟᱹ! ᱢᱟᱨᱟᱝ ᱵᱩᱨᱩ ᱦᱤᱨᱞᱟᱹ! ᱡᱟᱦᱮᱨ ᱟᱭᱳ ᱡᱟᱭ ᱡᱤᱱ! ᱡᱟᱦᱮᱨ ᱟᱭᱳ! ᱡᱟᱦᱮᱨ ᱟᱭᱳ! ᱜᱩᱨᱩ ᱜᱚᱢᱠᱮ ᱦᱤᱛᱞᱟᱹᱭ! ᱜᱩᱨᱩ ᱜᱚᱢᱠᱮ ᱦᱤᱛᱞᱟᱹᱭ! ᱜᱩᱨᱩ ᱜᱚᱢᱠᱮ ᱦᱤᱛᱞᱟᱹᱭ! ᱥᱩᱱᱟᱹᱨᱟᱢ ᱥᱚᱨᱮᱱ ᱡᱤᱛᱠᱟᱹᱨ! ᱥᱩᱱᱟᱹᱨᱟᱢ ᱥᱚᱨᱮᱱ ᱡᱤᱛᱠᱟᱹᱨ! ᱵᱷᱚᱸᱡᱽ ᱫᱤᱥᱚᱢ ᱡᱤᱛᱠᱟᱹᱨ! ᱵᱷᱚᱸᱡᱽ ᱫᱤᱥᱚᱢ ᱡᱤᱛᱠᱟᱹᱨ! ᱵᱷᱚᱸᱡᱽ ᱫᱤᱥᱚᱢ ᱡᱤᱛᱠᱟᱹᱨ! ᱡᱤᱛᱠᱟᱹᱨ ᱠᱟᱛᱮ ᱜᱮᱵᱚᱱ ᱫᱚᱦᱚᱭᱟ ᱵᱚᱭᱦᱟ, ᱟᱨ ᱵᱚᱱ ᱡᱤᱛᱠᱟᱹᱨᱚᱜ ᱜᱮᱭᱟ᱾ ᱢᱟ ᱛᱚᱵᱮ ᱱᱤᱱᱟᱹᱜ ᱜᱮ ᱢᱮᱱᱠᱷᱟᱱ ᱥᱟᱱᱟᱢ ᱠᱚᱣᱟᱜ ᱵᱤᱫᱟᱹᱭ ᱞᱮ ᱤᱫᱤᱭᱮᱫᱼᱟ᱾ ᱡᱚᱦᱟᱨ᱾